ᱡᱚᱦᱟᱨ ᱥᱟᱱᱟᱢ ᱠᱚ, ᱤᱧ ᱜᱮ ᱠᱚᱨᱩണᱟᱠᱚᱨ ᱴᱩᱰᱩ, ᱠᱚᱨᱩᱬᱟᱠᱚᱨ ᱴᱩᱰᱩ ᱤᱭᱩᱴᱩᱵᱽ ᱪᱮᱱᱮᱞ ᱯᱟᱦᱴᱟ ᱠᱷᱚᱱ ᱡᱚᱛᱚ ᱠᱚ ᱥᱟᱹᱜᱩᱱ ᱟᱛᱟᱝ ᱫᱟᱨᱟᱢ᱾ ᱱᱤᱭᱟᱹ ᱦᱟᱹᱞᱤ ᱦᱚᱭ ᱫᱟᱜ ᱠᱚ ᱯᱟᱞᱮᱱ ᱦᱟᱸᱜ ᱡᱳᱨ ᱜᱮ ᱦᱩᱭ ᱮᱢᱟᱱᱚᱜᱼᱟ᱾ ᱚᱠᱟ ᱠᱚᱨᱮ ᱤᱞᱮᱠᱴᱨᱤ ᱛᱟᱨ ᱠᱚ ᱛᱚᱯᱟᱜ ᱮᱢᱟᱱᱚᱜᱼᱟ, ᱠᱷᱚᱵᱚᱨ ᱠᱚ ᱚᱠᱟ ᱞᱮᱠᱟᱛᱮ ᱟᱠᱚ ᱵᱚ ᱵᱟᱲᱟᱭ ᱦᱚᱪᱚ ᱠᱚᱣᱟ, ᱴᱟᱴᱟ ᱯᱟᱣᱟᱨ ᱰᱤᱯᱟᱨᱴᱢᱮᱱᱴ ᱚᱱᱟ ᱨᱮᱱᱟᱜ ᱛᱤᱱᱟᱹᱝ ᱠᱟᱥᱴᱚᱢᱟᱨ ᱠᱮᱭᱟᱨ ᱦᱮᱞᱯᱞᱟᱭᱤᱱ ᱱᱚᱢᱵᱚᱨ ᱠᱚ ᱡᱟᱹᱨᱤ ᱟᱠᱟᱫᱼᱟ᱾ ᱱᱚᱣᱟ ᱫᱚ ᱦᱟᱸᱜ ᱵᱟᱨᱤᱯᱚᱫᱟ, ᱢᱚᱭᱩᱨᱵᱷᱚᱸᱡᱽ ᱨᱮᱱᱟᱜ ᱯᱮᱭᱟ ᱜᱟᱱ ᱴᱷᱟᱶ ᱨᱮᱱᱟᱜ ᱠᱚ ᱮᱢ ᱟᱠᱟᱫᱼᱟ᱾ ᱢᱟᱱᱛᱨᱤ, ᱠᱷᱩᱱᱴᱟ, ᱠᱚᱯᱛᱤᱯᱚᱫᱟ, ᱵᱚᱰᱥᱟᱦᱤ ᱟᱨ ᱩᱫᱽᱲᱟ᱾ ᱚᱱᱟ ᱠᱚᱱᱴᱟᱠᱴ ᱱᱚᱢᱵᱚᱨ ᱦᱟᱸᱜ ᱱᱚᱰᱮᱧ ᱮᱢ ᱠᱟᱜ ᱠᱟᱱ ᱛᱟᱵᱚᱱᱟ᱾ ᱡᱩᱫᱤ ᱚᱠᱟ ᱠᱚ ᱡᱟᱭᱜᱟ ᱨᱮ ᱚᱠᱟ ᱞᱮᱠᱟ ᱡᱩᱫᱤ ᱵᱟᱭᱪᱟᱱᱥ ᱚᱥᱩᱵᱤᱫᱷᱟ ᱠᱚ ᱦᱩᱭ ᱜᱚᱫᱚᱜᱼᱟ, ᱩᱱᱠᱩ ᱥᱟᱞᱟᱜ ᱩᱥᱟᱹᱨᱟ ᱡᱳᱜᱟᱡᱳᱜᱽ ᱛᱟᱵᱚᱱ ᱯᱮ᱾ ᱢᱟᱱᱛᱨᱤ ᱨᱮᱱᱟᱜ ᱠᱚᱱᱴᱟᱠᱴ ᱱᱚᱢᱵᱚᱨ ᱦᱩᱭᱩᱜ ᱠᱟᱱᱟ 7847802975᱾ ᱫᱚᱥᱨᱟ ᱢᱟᱱᱛᱨᱤ ᱨᱮᱱᱟᱜ 7847802975᱾ ᱟᱨ ᱠᱷᱩᱱᱴᱟ ᱨᱮᱱᱟᱜ ᱫᱚ 9827636750᱾ ᱠᱷᱩᱱᱴᱟ ᱨᱮᱱᱟᱜ ᱫᱩᱥᱨᱟᱹ 9827636750᱾ ᱠᱚᱯᱛᱤᱯᱚᱫᱟ 7894892677᱾ ᱠᱚᱯᱛᱤᱯᱚᱫᱟ ᱫᱩᱥᱨᱟᱹ 7894896277᱾ ᱵᱚᱰᱥᱟᱦᱤ 9827619092᱾ ᱫᱩᱥᱨᱟᱹ ᱵᱚᱰᱥᱟᱦᱤ 9827619092᱾ ᱢᱟ ᱛᱚᱵᱮ᱾